ᱫᱚ ᱱᱚᱝᱠᱟ ᱯᱩᱨᱟᱹ ᱨᱚᱸᱜᱚ ᱟᱠᱟᱱ ᱛᱟᱦᱮᱱᱟ, ᱢᱚᱱᱮ ᱨᱮᱦᱚᱸ ᱟᱹᱰᱤ ᱫᱩᱠ ᱜᱤᱧ ᱟᱹᱭᱠᱟᱹᱣ ᱠᱮᱜᱼᱟ᱾ ᱛᱚ ᱚᱱᱟᱜᱮ ᱠᱷᱮᱛ ᱧᱮᱞ ᱵᱚᱱ ᱦᱮᱡ ᱠᱟᱱᱟ, ᱚᱲᱟᱜ ᱨᱮᱠᱚ ᱞᱟᱹᱭᱟᱫ ᱵᱚᱱᱟ ᱡᱮ ᱵᱚᱞᱮ ᱫᱩ ᱪᱟᱞᱟᱜ ᱢᱮ, ᱠᱷᱮᱛ ᱧᱮᱞ ᱟᱹᱜᱩᱭ ᱛᱟᱵᱚᱱ ᱢᱮ, ᱪᱮᱫ ᱞᱮᱠᱟ ᱠᱷᱮᱛ ᱠᱚ ᱢᱮᱱᱟᱜ ᱛᱟᱵᱚᱱᱟ, ᱥᱮ ᱜᱚᱡ ᱪᱟᱵᱟᱭᱮᱱᱟ ᱢᱟ ᱵᱟᱠᱷᱟᱡ᱾ ᱫᱤᱥᱚᱢ, ᱵᱤᱨ ᱵᱩᱨᱩ ᱡᱷᱟᱨᱱᱟ, ᱟᱹᱛᱩ ᱜᱟᱰᱟ ᱡᱷᱟᱨᱱᱟ, ᱪᱮᱬᱮ ᱠᱚ ᱱᱟᱫᱟᱭᱱᱟ ᱠᱚ᱾ ᱠᱟᱲᱟᱝ ᱠᱚ ᱪᱮᱬᱮ, ᱢᱳᱵᱟᱭᱤᱞ ᱡᱚᱴᱮᱫ ᱦᱚᱸ ᱵᱚᱛᱚᱨ ᱜᱤᱧ ᱟᱹᱭᱠᱟᱹᱣ ᱮᱫᱟ, ᱪᱮᱫᱟᱜ ᱥᱮ ᱢᱳᱵᱟᱭᱤᱞ ᱯᱟᱹᱥᱠᱩᱡ ᱞᱮᱱᱠᱷᱟᱡ ᱰᱟᱭᱨᱮᱠᱴ ᱮᱠᱫᱚᱢ ᱧᱩᱨᱩᱜᱼᱟ, ᱮᱠᱫᱚᱢ ᱠᱩᱧ ᱨᱮᱜᱮ ᱪᱮ ᱰᱷᱩᱢ ᱢᱟᱹᱨᱤ ᱟᱫᱮ᱾ ᱯᱩᱪᱟᱹᱭᱮᱢ ᱧᱩᱭᱟ, ᱧᱩ ᱨᱟᱸᱜᱟᱜ ᱮᱢ ᱤᱫᱤᱭᱟ, ᱦᱟᱝ? ᱦᱮᱸ, ᱯᱩᱪᱟᱹᱢ ᱧᱩ ᱞᱮᱠᱷᱟᱡ ᱟᱫᱚ ᱥᱯᱤᱰ ᱧᱚᱜ ᱵᱚᱞᱮᱢ ᱤᱫᱤᱭᱟ᱾ ᱛᱚ ᱡᱚᱦᱟᱨ ᱜᱮ ᱛᱮᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱟᱨ ᱡᱚᱛᱚ ᱜᱮ ᱥᱮᱛᱟᱜ ᱡᱚᱦᱟᱨ, ᱜᱩᱰ ᱢᱚᱨᱱᱤᱝ᱾ ᱟᱨ ᱱᱚᱜᱼᱚᱭ ᱥᱮᱛᱟᱜ ᱥᱮᱛᱟᱜ ᱤᱧ ᱦᱮᱡ ᱠᱟᱱᱟ, ᱡᱟᱦᱟᱸ ᱫᱚ ᱠᱷᱮᱛ ᱦᱤᱨᱤᱧ ᱦᱮᱡ ᱠᱟᱱ ᱛᱟᱦᱮᱱᱟ᱾ ᱛᱚ ᱡᱚᱠᱷᱚᱱ ᱜᱮ ᱱᱚᱜᱼᱚᱭ ᱤᱧ ᱛᱟᱵᱚᱜ ᱠᱟᱱ ᱛᱟᱦᱮᱱᱟ, ᱱᱚᱜᱼᱚᱭ ᱢᱤᱫᱴᱮᱱ ᱟᱹᱰᱤ ᱢᱟᱨᱟᱝ ᱰᱟᱵᱽᱨᱟ ᱠᱟᱱᱟ, ᱛᱚ ᱚᱱᱟ ᱠᱷᱮᱛ ᱤᱧ ᱛᱟᱵᱚᱜ ᱠᱟᱱ ᱛᱟᱦᱮᱱᱟ, ᱩᱱ ᱡᱚᱠᱷᱚᱱ ᱜᱤᱧ ᱧᱮᱞ ᱠᱮᱫᱟ ᱡᱮ ᱵᱚᱞᱮ ᱱᱚᱜᱼᱚ ᱱᱚᱝᱠᱟ ᱦᱩᱲᱩ ᱜᱚᱡ ᱪᱟᱵᱟᱣ ᱠᱟᱱᱟ᱾ ᱛᱚ ᱡᱟᱦᱟᱸ ᱫᱚ ᱢᱚᱱᱮᱨᱮ ᱟᱹᱰᱤ ᱫᱩᱠᱤᱧ ᱟᱹᱭᱠᱟᱹᱣ ᱠᱮᱫᱟ, ᱪᱮᱫᱟᱜ ᱥᱮ ᱤᱧ ᱦᱚᱸ ᱢᱤᱫᱴᱮᱱ ᱪᱷᱳᱴᱟ ᱢᱳᱴᱟ ᱪᱟᱹᱥᱤ ᱠᱟᱱ ᱜᱤᱭᱟᱹᱧ ᱟᱨ ᱡᱟᱹᱥᱛᱤ ᱵᱷᱤᱰᱤᱭᱳ ᱯᱮ ᱧᱮᱞᱮᱫ ᱛᱤᱧ ᱜᱮᱭᱟ ᱠᱷᱟᱹᱞᱤ ᱪᱟᱥᱵᱟᱥ ᱠᱚᱨᱮᱱᱟᱜ ᱜᱮ᱾ ᱛᱚ ᱫᱩᱠ ᱫᱚᱢ ᱟᱹᱭᱠᱟᱹᱣ ᱜᱮᱭᱟ, ᱪᱮᱫᱟᱜ ᱥᱮ ᱱᱤᱭᱟᱹ ᱨᱮ ᱟᱹᱰᱤ ᱟᱭᱢᱟᱢ ᱤᱱᱵᱷᱮᱥᱴ ᱠᱟᱫᱟ, ᱪᱮᱫᱟᱜ ᱥᱮ ᱴᱨᱟᱠᱴᱚᱨ ᱛᱮᱢ ᱥᱤ ᱠᱮᱫᱟ, ᱦᱚᱲᱮᱢ ᱞᱟᱜᱟᱣ ᱠᱟᱫ ᱠᱚᱣᱟ, ᱠᱷᱟᱫᱽ ᱠᱚᱢ ᱮᱨ ᱠᱟᱫᱟ, ᱥᱟᱶᱛᱮ ᱱᱤᱭᱟᱹ ᱨᱮᱢ ᱫᱮᱠᱷᱵᱷᱟᱞ ᱠᱟᱫᱟ᱾ ᱛᱚ ᱚᱱᱟᱜᱮ ᱢᱟᱨᱟᱝ ᱱᱤᱭᱟᱹ ᱨᱮᱭᱟᱜ ᱠᱟᱹᱢᱤ ᱫᱚ, ᱡᱟᱦᱟᱸ ᱫᱚ ᱟᱢ ᱯᱚᱭᱥᱟ ᱴᱟᱠᱟᱢ ᱤᱱᱵᱷᱮᱥᱴ ᱠᱟᱫᱟ, ᱥᱟᱶᱛᱮ ᱱᱚᱜᱼᱚ ᱱᱚᱝᱠᱟᱢ ᱟᱥᱟᱣ ᱠᱟᱱᱟ ᱡᱮ ᱵᱚᱞᱮ ᱱᱤᱭᱟᱹ ᱦᱩᱲᱩ ᱦᱩᱭᱩᱜ ᱛᱤᱧᱟᱹ ᱢᱚᱡᱽ ᱛᱮ, ᱢᱮᱱᱠᱷᱟᱱ ᱵᱟᱝ ᱦᱩᱭᱩᱜ ᱛᱟᱢᱟ᱾ ᱛᱚ ᱛᱤᱱᱟᱹᱜ ᱫᱩᱠᱮᱢ ᱟᱹᱭᱠᱟᱹᱣᱟ᱾ ᱚᱱᱟ ᱛᱮᱜᱮ ᱟᱹᱰᱤ ᱟᱭᱢᱟ ᱚᱱᱠᱟ ᱯᱷᱟᱨᱢᱟᱨ, ᱡᱟᱦᱟᱸ ᱫᱚ ᱨᱟᱡᱚᱥᱛᱷᱟᱱ ᱥᱮᱫ ᱠᱚᱨᱮ ᱥᱮ ᱟᱵᱚ ᱤᱱᱰᱤᱭᱟ ᱠᱚᱨᱮ ᱦᱚᱸ ᱚᱱᱠᱟ ᱟᱛᱢᱟ ᱦᱚᱛᱛᱟᱭ ᱫᱟᱠᱚ ᱱᱚᱜᱼᱚ ᱱᱚᱝᱠᱟ ᱠᱷᱟᱹᱛᱤᱨ ᱛᱮᱜᱮ᱾ ᱟᱨ ᱱᱤᱭᱟᱹ ᱫᱚ ᱵᱟᱝ ᱫᱚ ᱰᱷᱤᱞᱟᱹᱣ ᱢᱤᱞᱟᱹᱣ ᱦᱩᱭ ᱠᱟᱱ, ᱵᱟᱝ ᱫᱚ ᱡᱟᱦᱟᱱᱟᱜ ᱠᱤᱪᱷᱩ ᱦᱩᱭ ᱠᱟᱱ, ᱮᱱᱦᱚᱸ ᱱᱚᱜᱼᱚ ᱱᱚᱝᱠᱟ ᱦᱩᱭᱱᱟ, ᱡᱟᱦᱟᱸ ᱫᱚ ᱱᱤᱭᱟᱹ ᱫᱚ ᱨᱳᱜᱽ ᱜᱮᱵᱚᱱ ᱢᱮᱱ ᱫᱟᱲᱮᱭᱟᱜᱼᱟ᱾ ᱛᱚ ᱚᱱᱟᱜᱮ ᱯᱩᱨᱟᱹ ᱰᱤᱴᱮᱞᱥ ᱛᱮ ᱛᱮᱦᱮᱧ ᱫᱚᱵᱚᱱ ᱵᱟᱲᱟᱭᱟ᱾ ᱛᱚ ᱯᱟᱹᱦᱤᱞ ᱫᱚ ᱧᱮᱞ ᱛᱟᱵᱚᱱ ᱯᱮ ᱢᱤᱫ ᱱᱚᱡᱚᱨ, ᱡᱟᱦᱟᱸ ᱫᱚ ᱱᱚᱜᱼᱚ ᱱᱚᱝᱠᱟ ᱱᱤᱭᱟᱹ ᱫᱚ ᱴᱨᱟᱠᱴᱚᱨ ᱛᱮᱠᱚ ᱥᱤ ᱦᱚᱪᱚ ᱞᱮᱫᱟ ᱟᱨ ᱟᱹᱰᱤ ᱢᱚᱡᱽ ᱜᱮᱠᱚ ᱥᱤ ᱦᱚᱪᱚ ᱞᱮᱫᱟ ᱟᱨ ᱯᱩᱨᱟᱹ ᱢᱚᱡᱽ ᱛᱟᱦᱮᱸ ᱠᱟᱱᱟ ᱟᱨ ᱯᱩᱨᱟᱹ ᱮᱠᱫᱚᱢ ᱞᱟᱜᱽ ᱞᱟᱜᱟᱣ ᱠᱟᱛᱮ ᱨᱟᱠᱟᱵ ᱞᱮᱱᱟ᱾ ᱢᱮᱱᱠᱷᱟᱱ ᱪᱮᱫ ᱱᱚᱝᱠᱟ ᱦᱩᱭᱱᱟ ᱡᱮ ᱵᱚᱞᱮ ᱚᱱᱠᱟ ᱨᱳᱜᱽ ᱡᱟᱱᱟᱢ ᱮᱱᱟ, ᱡᱮ ᱵᱚᱞᱮ ᱱᱚᱜᱼᱚ ᱱᱤᱭᱟᱹ ᱠᱚᱨᱮ ᱫᱚ ᱵᱟᱝ ᱡᱟᱱᱟᱢ ᱞᱮᱱᱟ᱾ ᱧᱮᱞ ᱫᱟᱲᱮᱭᱟᱜ ᱵᱚᱱ ᱨᱚᱦᱚᱲ ᱜᱮ ᱧᱮᱞᱚᱜ ᱠᱟᱱᱟ ᱟᱨ ᱦᱟᱱᱟ ᱦᱟᱱᱟ ᱠᱚᱨᱮ ᱫᱚ ᱡᱟᱱᱟᱢ ᱠᱟᱱ ᱜᱮᱭᱟ, ᱢᱟᱱᱮ ᱦᱟᱨᱟᱣ ᱠᱟᱱ ᱜᱮᱭᱟ ᱡᱟᱦᱟᱸ ᱫᱟᱨᱮ ᱛᱟᱦᱮᱸ ᱠᱟᱱᱟ᱾ ᱟᱨ ᱱᱚᱜᱼᱚ ᱱᱚᱝᱠᱟ ᱫᱚᱢ ᱨᱚᱸᱜᱚ ᱪᱟᱵᱟᱭᱮᱱᱟ᱾ ᱱᱚᱜᱼᱚᱭ ᱧᱮᱞ ᱛᱟᱵᱚᱱ ᱯᱮ, ᱱᱚᱜᱼᱚᱭ ᱱᱤᱭᱟᱹ ᱫᱚ ᱪᱮᱫ ᱠᱟᱱᱟ? ᱱᱤᱭᱟᱹ ᱫᱚ ᱤᱭᱟᱹ ᱠᱟᱱᱟ, ᱤᱭᱟᱹ ᱪᱮᱫ ᱞᱮᱠᱟ ᱨᱚᱸᱜᱚ ᱪᱟᱵᱟᱭᱮᱱᱟ᱾ ᱱᱚᱜᱼᱚᱭ ᱪᱮᱫ ᱫᱟᱱᱟ ᱦᱚᱸ ᱵᱟᱝ ᱦᱩᱭ ᱞᱮᱱᱟ᱾ ᱛᱚ ᱱᱚᱜᱼᱚ ᱱᱚᱝᱠᱟ ᱜᱚᱴᱟ ᱜᱮ ᱦᱟᱱ ᱦᱟᱱᱠᱟ ᱛᱮ ᱯᱩᱨᱟᱹ ᱱᱚᱝᱠᱟ ᱠᱟᱱᱟ᱾ ᱡᱟᱦᱟᱸ ᱫᱚᱠᱚ ᱤᱨ ᱫᱚᱠᱚ ᱤᱨ ᱞᱮᱫ ᱜᱮᱭᱟ ᱛᱷᱚᱲᱟ ᱵᱚᱦᱩᱛ, ᱢᱚᱱᱮ ᱨᱮᱠᱚ ᱡᱟᱹᱱᱤᱡ ᱠᱚ ᱰᱤᱢᱳᱴᱤᱵᱷᱮᱴ ᱧᱚᱜ ᱮᱱᱟ ᱡᱮ ᱪᱮᱫ ᱦᱩᱭᱩᱜᱼᱟ ᱱᱤᱭᱟᱹ ᱤᱨ ᱠᱟᱛᱮᱫ, ᱵᱟᱝ ᱫᱚ ᱱᱤᱭᱟᱹ ᱵᱩᱥᱩᱵ ᱜᱮ ᱦᱩᱭᱩᱜ, ᱵᱟᱝ ᱫᱚ ᱜᱟᱹᱭ ᱰᱟᱝᱨᱟ ᱠᱚ ᱡᱚᱢ᱾ ᱜᱟᱹᱭ ᱰᱟᱝᱨᱟ ᱦᱚᱸ ᱱᱤᱛᱚᱜ ᱫᱚᱠᱚ ᱵᱟᱪᱷᱟᱣᱟ, ᱪᱮᱫᱟᱜ ᱵᱟᱠᱚ ᱵᱟᱪᱷᱟᱣᱟ? ᱦᱮᱸᱫᱮ ᱦᱮᱸᱫᱮ ᱧᱮᱞᱚᱜ ᱠᱟᱱᱟ ᱥᱮ, ᱥᱤᱵᱤᱞ ᱦᱚᱸ ᱵᱟᱝ ᱥᱤᱵᱤᱞ ᱠᱚᱣᱟ᱾ ᱛᱚ ᱱᱚᱜᱼᱚ ᱱᱚᱝᱠᱟ ᱢᱤᱫ ᱥᱮᱫ ᱠᱷᱚᱱ ᱢᱟ ᱞᱚᱥ ᱢᱟ ᱦᱩᱭᱮᱱ ᱜᱮ, ᱟᱨ ᱜᱟᱹᱭ ᱰᱟᱝᱨᱟ ᱦᱚᱸ ᱩᱱᱠᱩ ᱦᱚᱸ ᱵᱟᱠᱚ ᱡᱚᱢ ᱯᱟᱲᱟᱜᱼᱟ, ᱪᱮᱫᱟᱜ ᱥᱮ ᱵᱟᱠᱚ ᱠᱩᱥᱤᱭᱟᱜᱼᱟ ᱱᱤᱭᱟᱹ᱾ ᱟᱨ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ, ᱮᱠᱫᱚᱢ ᱨᱚᱸᱜᱚ ᱪᱟᱵᱟᱭᱮᱱᱟ ᱜᱚᱴᱟ᱾ ᱫᱷᱟᱨᱮ ᱫᱷᱟᱨᱮ ᱛᱮᱠᱚ ᱤᱨ ᱞᱮᱫᱟ, ᱛᱚ ᱚᱱᱟ ᱫᱚ ᱚᱱᱮ ᱚᱱᱠᱟ ᱛᱟᱦᱮᱸᱭᱮᱱᱟ᱾ ᱟᱨ ᱢᱚᱱᱮ ᱠᱮᱫᱟ ᱠᱚ ᱵᱟᱝ ᱦᱩᱭᱩᱜᱼᱟ ᱱᱤᱭᱟᱹ ᱫᱚ, ᱵᱮᱠᱟᱨ ᱨᱮᱭᱟᱜ ᱜᱮᱫ ᱵᱟᱲᱟ ᱠᱟᱛᱮ ᱦᱚᱸ ᱵᱮᱠᱟᱨ ᱨᱮᱭᱟᱜ ᱴᱟᱭᱤᱢ ᱞᱚᱥ, ᱟᱫᱚ ᱵᱟᱹᱜᱤ ᱠᱟᱫᱟ ᱠᱚ ᱦᱟᱸᱜ᱾ ᱥᱮᱠᱚ ᱤᱨ ᱜᱮᱭᱟ, ᱢᱮᱱᱠᱷᱟᱱ ᱱᱤᱛᱚᱜ ᱫᱚ ᱯᱷᱤᱞᱦᱟᱞ ᱫᱚ ᱵᱟᱹᱜᱤ ᱞᱮᱠᱟ ᱜᱮ ᱵᱩᱡᱽ ᱠᱟᱜ ᱢᱮ ᱱᱚᱜᱼᱚᱭ᱾ ᱱᱚᱜᱼᱚᱭ ᱡᱟᱦᱟᱸᱭ ᱯᱮ ᱧᱮᱞᱮᱫ ᱠᱟᱱ ᱰᱟᱸᱜᱟ ᱰᱟᱸᱜᱟ ᱦᱩᱲᱩ ᱧᱮᱞᱚᱜ ᱠᱟᱱ, ᱡᱟᱦᱟᱸ ᱫᱚ ᱩᱥᱩᱞ ᱩᱥᱩᱞ, ᱱᱤᱭᱟᱹ ᱫᱚ ᱵᱟᱹᱭᱦᱟᱹᱲ ᱦᱩᱲᱩ ᱠᱟᱱᱟ᱾ ᱟᱨ ᱱᱤᱭᱟᱹ ᱫᱚ ᱟᱞᱮᱭᱟᱜ ᱠᱷᱮᱛ ᱠᱟᱱᱟ᱾ ᱱᱤᱭᱟᱹ ᱫᱚ ᱱᱚᱜᱼᱚᱭ ᱢᱤᱫᱴᱮᱡ, ᱟᱨ ᱦᱟᱸᱰᱮ ᱢᱤᱫᱴᱮᱡ ᱧᱮᱞᱚᱜ ᱠᱟᱱᱟ ᱛᱟᱞᱟ ᱧᱚᱜ ᱨᱮ, ᱟᱨ ᱢᱤᱫᱴᱮᱡ ᱫᱚ ᱱᱚᱸᱰᱮ ᱥᱟᱭᱤᱰ ᱨᱮ᱾ ᱛᱚ ᱱᱤᱭᱟᱹ ᱱᱚᱜᱼᱚ ᱱᱚᱝᱠᱟ ᱫᱷᱟᱨᱟ ᱧᱚᱜ ᱜᱮ ᱧᱮᱞᱚᱜ ᱠᱟᱱᱟ, ᱡᱟᱦᱟᱸ ᱫᱚ ᱨᱚᱝᱜᱚ ᱢᱚᱨᱟ ᱨᱚᱝᱜᱚ ᱢᱚᱨᱟ ᱜᱮ ᱧᱮᱞᱚᱜ ᱠᱟᱱᱟ᱾ ᱟᱫᱚ ᱥᱟᱹᱲᱤ ᱛᱮ ᱧᱮᱞᱚᱜ ᱠᱟᱱᱟ, ᱱᱤᱭᱟᱹ ᱫᱚ ᱤᱱᱟᱹᱜ ᱠᱟᱡᱟᱠ ᱤᱯᱷᱮᱠᱴ ᱫᱚ ᱵᱟᱝ ᱯᱟᱲᱟᱣ ᱠᱟᱱᱟ, ᱪᱮᱫᱟᱜ ᱥᱮ ᱱᱤᱭᱟᱹ ᱫᱚ ᱵᱟᱹᱭᱦᱟᱹᱲ ᱧᱚᱜ ᱨᱮ ᱢᱮᱱᱟᱜᱼᱟ᱾ ᱛᱚ ᱦᱩᱭ ᱫᱟᱲᱮᱭᱟᱜᱼᱟ, ᱟᱨ ᱱᱤᱭᱟᱹᱴᱟᱜ ᱠᱚᱫᱚ ᱱᱚᱜᱼᱚᱭ ᱢᱚᱡᱽ ᱜᱮ ᱢᱮᱱᱟᱜᱼᱟ ᱱᱤᱭᱟᱹ ᱠᱚᱫᱚ᱾ ᱟᱨ ᱮᱱᱟᱱ ᱵᱚᱱ ᱧᱮᱞ ᱠᱮᱜᱼᱟ, ᱚᱱᱟ ᱫᱚ ᱱᱚᱝᱠᱟ ᱯᱩᱨᱟᱹ ᱨᱚᱸᱜᱚ ᱟᱠᱟᱱ ᱛᱟᱦᱮᱱᱟ, ᱢᱚᱱᱮ ᱨᱮᱦᱚᱸ ᱟᱹᱰᱤ ᱫᱩᱠ ᱜᱤᱧ ᱟᱹᱭᱠᱟᱹᱣ ᱠᱮᱜᱼᱟ᱾ ᱛᱚ ᱚᱱᱟᱜᱮ ᱠᱷᱮᱛ ᱧᱮᱞ ᱵᱚᱱ ᱦᱮᱡ ᱠᱟᱱᱟ, ᱚᱲᱟᱜ ᱨᱮᱠᱚ ᱠᱩᱞ ᱞᱟᱹᱭᱟᱫ ᱵᱚᱱᱟ ᱡᱮ ᱵᱚᱞᱮ ᱫᱩ ᱪᱟᱞᱟᱜ ᱢᱮ, ᱠᱷᱮᱛ ᱧᱮᱞ ᱟᱹᱜᱩᱭ ᱛᱟᱵᱚᱱ ᱢᱮ, ᱪᱮᱫ ᱞᱮᱠᱟ ᱠᱷᱮᱛ ᱠᱚ ᱢᱮᱱᱟᱜ ᱛᱟᱵᱚᱱᱟ, ᱥᱮ ᱜᱚᱡ ᱪᱟᱵᱟᱭᱮᱱᱟ, ᱢᱟ ᱵᱟᱠᱷᱟᱡ ᱪᱮᱫ ᱵᱚᱱ ᱪᱤᱠᱟᱹᱭᱟ ᱦᱟᱸᱜ᱾ ᱟᱨ ᱟᱞᱮ ᱫᱚ ᱟᱹᱰᱤ ᱡᱳᱨ ᱞᱮ ᱫᱷᱮᱭᱟᱱᱟᱜᱼᱟ ᱪᱟᱥᱵᱟᱥ ᱫᱚ, ᱪᱮᱫᱟᱜ ᱥᱮ ᱵᱟᱢ ᱫᱷᱮᱭᱟᱱᱟᱜ ᱠᱷᱟᱱ ᱱᱤᱭᱟᱹ ᱫᱚ ᱵᱚᱪᱷᱚᱨ ᱨᱮ ᱢᱤᱫ ᱫᱚᱢ ᱪᱟᱥ ᱦᱩᱭᱩᱜ ᱠᱟᱱᱟ ᱟᱨ ᱢᱤᱫ ᱫᱚᱢ ᱜᱮᱛᱚ, ᱛᱚ ᱚᱱᱟᱛᱮ ᱫᱷᱮᱭᱟᱱ ᱫᱚ ᱦᱩᱭᱩᱜ ᱜᱮᱭᱟ᱾ ᱟᱨ ᱱᱚᱜᱼᱚᱭ ᱴᱟᱜ ᱦᱩᱲᱩ ᱫᱚ ᱛᱷᱚᱲᱟ ᱢᱚᱡᱽ ᱧᱚᱜ ᱞᱮᱜᱮᱡ ᱞᱮᱜᱮᱡ ᱧᱚᱜ ᱧᱮᱞᱚᱜ ᱠᱟᱱᱟ᱾ ᱱᱚᱣᱟᱴᱟᱜ ᱫᱚ ᱛᱷᱚᱲᱟ ᱡᱩᱫᱟᱹ ᱜᱮ ᱧᱮᱞᱚᱜ ᱠᱟᱱᱟ, ᱮᱠᱫᱚᱢ ᱨᱚᱸᱜᱚ ᱨᱚᱸᱜᱚ ᱫᱷᱟᱨᱟ ᱧᱚᱜ ᱜᱮ ᱧᱮᱞᱚᱜ ᱠᱟᱱᱟ᱾ ᱟᱫᱚ ᱤᱱᱟᱹᱜ ᱠᱟᱛᱮ ᱫᱚ ᱵᱟᱝ ᱪᱤᱠᱟᱹᱣ ᱠᱟᱱᱟ᱾ ᱯᱟᱨᱴᱤ ᱦᱚᱸ ᱟᱹᱠᱷᱨᱤᱧ ᱫᱟ? ᱯᱨᱚᱛᱮᱠ ᱤᱭᱟᱹ ᱢᱮᱞᱟ ᱨᱮ ᱪᱟᱞᱟᱜ? ᱵᱤᱢᱚᱞ ᱢᱮᱱᱟᱜᱼᱟ᱾ ᱵᱤᱢᱚᱞ ᱠᱚ ᱵᱟᱝ, ᱫᱤᱞᱨᱩᱵᱟ ᱠᱚ᱾ ᱟᱪᱪᱷᱟ᱾ ᱟᱨ ᱡᱚᱛᱚ ᱤᱭᱟᱹ ᱢᱮᱞᱟ ᱨᱮᱜᱮᱢ ᱤᱫᱤᱭᱟ? ᱦᱮᱸ, ᱵᱟᱝ ᱵᱚᱞᱮ ᱥᱩᱨ ᱥᱩᱨ ᱨᱮᱭᱟᱜ 5 ᱠᱤᱞᱳᱢᱤᱴᱟᱨ ᱟᱱᱫᱟᱨ ᱨᱮᱫᱚᱢ ᱤᱫᱤ ᱜᱮᱭᱟ? ᱥᱮ ᱡᱷᱟᱹᱞ ᱨᱮᱦᱚᱸ 10-20 ᱠᱤᱞᱳᱢᱤᱴᱟᱨ ᱦᱚᱸ? ᱤᱭᱟᱹ ᱵᱚᱨᱦᱟᱢ ᱤᱫᱤ ᱞᱮᱫ ᱜᱮᱭᱟ? ᱵᱚᱨᱦᱟ ᱫᱚ ᱤᱧ ᱫᱚ ᱵᱟᱭ ᱪᱟᱞᱟᱣ ᱞᱮᱱᱟ, ᱯᱷᱩᱴᱵᱚᱞ ᱜᱟᱛᱮᱜ ᱤᱧ ᱞᱟᱹᱭ᱾ ᱚ᱾ ᱵᱚᱞᱮ ᱡᱟᱦᱟᱸ ᱯᱷᱩᱴᱵᱚᱞ ᱜᱟᱛᱮ ᱦᱩᱭᱩᱜᱼᱟ, ᱚᱸᱰᱮ ᱫᱚᱢ ᱤᱫᱤᱭᱮᱫ ᱠᱟᱱ ᱜᱮᱭᱟ? ᱚᱸᱰᱮ ᱫᱚ ᱦᱚᱲ ᱦᱚᱸᱠᱚ ᱡᱟᱹᱥᱛᱤ ᱠᱚ ᱦᱤᱡᱩᱜᱼᱟ ᱛᱚ᱾ ᱟᱨ ᱠᱚᱲᱟ ᱠᱚ ᱦᱤᱡᱩᱜᱼᱟ, ᱫᱤᱞᱨᱩᱵᱟ ᱢᱟ ᱠᱟᱡᱟᱠ ᱠᱚ ᱡᱚᱢ᱾ ᱡᱟᱦᱟᱸᱴᱟᱜ ᱵᱤᱡᱽᱱᱮᱥ ᱜᱮ ᱪᱷᱳᱴᱟ ᱢᱳᱴᱟ ᱵᱟᱝ ᱠᱟᱱᱟ, ᱵᱤᱡᱽᱱᱮᱥ ᱛᱮᱜᱮ ᱛᱟᱦᱮᱱ ᱢᱮ, ᱜᱨᱳᱜ ᱛᱟᱢ ᱜᱮᱭᱟ᱾ ᱯᱮᱱᱥᱤᱞ ᱵᱟᱠᱚ ᱪᱟᱞᱟᱣ ᱦᱚᱪᱚᱭ᱾ ᱮᱭᱥᱮ ᱫᱚ ᱵᱟᱠᱚ ᱫᱟᱬᱟᱱᱟ ᱛᱚ, ᱪᱚ᱾ ᱮᱱᱠᱩ ᱠᱟᱛᱮ ᱩᱰᱤᱢ ᱫᱟᱬᱟᱱ ᱠᱟᱱᱟ᱾ ᱡᱟᱜᱮ ᱢᱤᱫ ᱵᱟᱨ ᱴᱟᱠᱟ ᱦᱩᱭᱩᱜᱼᱟ᱾ ᱦᱮᱸ, ᱯᱷᱩᱴᱵᱚᱞ ᱧᱮᱞ ᱦᱚᱸ ᱯᱟᱲᱟᱜᱼᱟ᱾ ᱮᱵᱟᱨᱮ ᱯᱷᱩᱴᱵᱚᱞ ᱜᱟᱛᱮ ᱧᱮᱞ ᱦᱚᱸ ᱯᱟᱲᱟᱜᱼᱟ, ᱟᱨ ᱟᱢᱟᱜ ᱫᱚᱠᱟᱱ ᱦᱚᱸ ᱪᱟᱞᱟᱜ ᱛᱟᱢᱟ᱾ ᱪᱟᱞᱟᱜ ᱠᱟᱱᱟᱞᱤᱧ᱾ ᱯᱩᱪᱟᱹᱢ ᱧᱩᱭᱟ, ᱧᱩ ᱨᱟᱸᱜᱟᱣ ᱨᱮᱢ ᱤᱫᱤᱭᱟ᱾ ᱦᱮᱸ, ᱯᱩᱪᱟᱹᱢ ᱧᱩ ᱞᱮᱠᱷᱟᱱ ᱟᱫᱚ ᱥᱯᱤᱰ ᱧᱚᱜ ᱵᱚᱞᱮᱢ ᱤᱫᱤᱭᱟ᱾ ᱫᱟᱠᱟᱧ ᱡᱚᱢ ᱠᱮᱫᱟ᱾ ᱦᱮᱸ᱾ ᱱᱚᱜᱼᱚ ᱱᱚᱸᱰᱮ ᱜᱮ ᱪᱟᱞᱟᱣ ᱵᱚᱞᱮ ᱜᱟᱰᱟ ᱥᱮᱫ ᱨᱟᱠᱟᱵ ᱡᱚᱠᱷᱚᱡ ᱜᱮ ᱛᱷᱚᱲᱟ ᱟᱸᱴ ᱧᱚᱜ ᱟᱹᱭᱠᱟᱹᱜᱼᱟ ᱦᱟᱸᱜ᱾ ᱫᱷᱟᱲ ᱫᱷᱟᱲᱟᱣ ᱠᱟᱛᱮᱢ ᱯᱷᱮᱰ ᱪᱟᱞᱟᱜᱼᱟ᱾ ᱠᱩᱲᱤ ᱦᱚᱲᱟᱜ ᱜᱟᱛᱮ ᱦᱚᱸ ᱢᱮᱱᱟᱜᱼᱟ? ᱦᱮᱸ, ᱠᱩᱲᱤ ᱦᱚᱲᱟᱜ᱾ ᱱᱤᱭᱟᱹ ᱫᱚ ᱠᱩᱲᱤᱭᱟᱜ ᱠᱟᱱᱟ᱾ ᱦᱮᱸ᱾ ᱪᱮᱫ ᱪᱤᱠᱟᱹ ᱢᱟᱡᱟᱠ ᱠᱤᱱ ᱩᱰᱟᱹᱣ ᱛᱤᱧ ᱟᱹᱰᱤ ᱜᱮ᱾ ᱢᱟ ᱛᱚᱵᱮ ᱥᱮᱨᱮᱧ ᱵᱮᱱ, ᱪᱮᱫ ᱞᱮᱠᱟ ᱥᱮᱨᱮᱧ ᱵᱮᱱ ᱵᱟᱲᱟᱭᱟ? ᱥᱮᱨᱮᱧ ᱵᱮᱱ ᱢᱟ᱾ ᱦᱟᱱᱛᱮ ᱠᱚᱭᱚᱜ, ᱱᱚᱱᱛᱮ ᱠᱚᱭᱚᱜ, ᱪᱮᱫᱟᱜ ᱥᱮ ᱱᱚᱰᱮ ᱫᱤᱥᱚᱢ, ᱵᱤᱨ ᱵᱩᱨᱩ ᱡᱷᱟᱨᱱᱟ, ᱟᱹᱛᱩ ᱜᱟᱰᱟ ᱡᱷᱟᱨᱱᱟ, ᱪᱮᱬᱮ ᱠᱚ ᱱᱟᱫᱚᱭ ᱱᱟᱠᱚ, ᱪᱮᱬᱮ ᱠᱚ ᱱᱟᱫᱚᱭ ᱱᱟᱠᱚ, ᱥᱟᱨᱟ ᱟᱨ ᱰᱤᱝᱨᱟᱹ ᱠᱚ ᱞᱟᱜᱟ ᱠᱚᱣᱟ, ᱰᱤᱜᱽᱨᱤ, ᱰᱤᱜᱽᱨᱤ, ᱰᱤᱜᱽᱨᱤ᱾ ᱫᱤᱥᱚᱢ ᱠᱚ ᱢᱮᱱᱟᱜ ᱠᱟᱫᱟ ᱯᱷᱤᱫᱽᱨᱤ, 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 ᱯᱷᱤᱫᱽᱨᱤ᱾ ᱩᱱᱠᱩ ᱠᱟᱱ ᱛᱟᱵᱚᱱᱟᱠᱚ ᱫᱤᱥᱚᱢ ᱦᱤᱨᱳ᱾ ᱦᱮᱸ, ᱟᱨ ᱱᱩᱠᱩ ᱧᱮᱞ ᱠᱚ, ᱱᱩᱠᱤᱱ ᱵᱟᱨᱭᱟ ᱜᱤᱫᱽᱨᱟᱹ ᱢᱮᱱᱟᱜ ᱠᱤᱱᱟ᱾ ᱛᱚ ᱜᱟᱛᱮ ᱠᱚ, ᱟᱹᱭᱩᱵ ᱵᱮᱞᱟ ᱦᱚᱸ ᱦᱩᱭᱱᱟ, ᱵᱮᱞᱟ ᱦᱟᱹᱥᱩᱨ ᱦᱚᱸ ᱦᱩᱭᱱᱟ, ᱟᱨ ᱵᱮᱞᱟ ᱦᱚᱸ ᱱᱤᱛᱚᱜ ᱫᱚ ᱯᱩᱨᱟᱹ ᱡᱳᱨ ᱜᱮ ᱦᱟᱹᱥᱩᱨ ᱮᱱᱟ, ᱟᱨ ᱪᱮᱬᱮ ᱦᱚᱸᱠᱚ ᱨᱟᱜ ᱮᱫᱟ ᱪᱮᱬ ᱪᱮᱬ᱾ ᱛᱚ ᱢᱤᱫᱴᱮᱡ ᱡᱟᱭᱜᱟᱧ ᱩᱫᱩᱜ ᱟᱯᱮ ᱠᱟᱱᱟ, ᱡᱟᱦᱟᱸ ᱫᱚ ᱵᱟᱹᱧ ᱩᱫᱩᱜ ᱵᱟᱲᱟ ᱟᱠᱟᱫ ᱯᱮᱭᱟ, ᱟᱨ ᱱᱚᱜᱼᱚᱭ ᱱᱤᱭᱟᱹ ᱫᱚ ᱟᱞᱮᱭᱟᱜ ᱛᱩᱲᱤ ᱠᱟᱱᱟ᱾ ᱛᱚ ᱚᱱᱠᱟ ᱛᱩᱲᱤ ᱧᱮᱞ ᱫᱟᱲᱮᱭᱟᱜ ᱵᱚᱱ, ᱡᱟᱦᱟᱸ ᱫᱚ ᱟᱹᱰᱤ ᱢᱚᱡᱽ ᱜᱮ ᱵᱟᱦᱟᱣ ᱠᱟᱱᱟ᱾ ᱚᱱᱟ ᱛᱟᱭᱚᱢ ᱨᱮ ᱧᱮᱞ ᱛᱟᱵᱚᱱ ᱯᱮ ᱱᱚᱜᱼᱚᱭ ᱠᱩᱧ, ᱡᱟᱦᱟᱸᱭ ᱦᱟᱱᱛᱮ ᱠᱷᱚᱱ ᱵᱚᱞᱚ ᱞᱮᱱᱠᱷᱟᱱ ᱵᱟᱝ, ᱡᱟᱦᱟᱸᱭ ᱜᱮᱠᱚ ᱞᱟᱜᱟ ᱟᱫᱮᱨ ᱞᱮ ᱠᱷᱟᱡ ᱰᱟᱭᱨᱮᱠᱴ ᱧᱩᱨᱩᱜ ᱮᱠᱫᱚᱢ ᱰᱩᱵ ᱵᱟᱹᱨᱭᱟᱹᱛ᱾ ᱟᱨ ᱱᱤᱭᱟᱹ ᱠᱩᱧ ᱫᱚ ᱟᱹᱰᱤ ᱵᱚᱛᱚᱨ ᱠᱩᱧ ᱠᱟᱱᱟ᱾ ᱱᱤᱭᱟᱹ ᱵᱷᱤᱛᱨᱤ ᱨᱮ ᱵᱤᱧ ᱠᱚᱦᱚᱸ ᱢᱮᱱᱟᱜ ᱠᱚᱣᱟ᱾ ᱛᱚ ᱧᱮᱞ ᱫᱟᱲᱮᱭᱟᱜ ᱵᱚᱱ ᱞᱟᱛᱟᱨ ᱥᱮᱫ ᱫᱚ ᱯᱩᱨᱟᱹ ᱫᱟᱜ ᱢᱮᱱᱟᱜᱼᱟ, ᱚᱱᱟ ᱦᱮᱸᱫᱮ ᱜᱮ ᱧᱮᱞᱚᱜ ᱠᱟᱱᱟ᱾ ᱚᱱᱮ ᱠᱟᱲᱟᱝ ᱠᱚ ᱪᱚᱝ, ᱢᱳᱵᱟᱭᱤᱞ ᱡᱚᱴᱮᱫ ᱦᱚᱸ ᱵᱚᱛᱚᱨ ᱜᱤᱧ ᱟᱹᱭᱠᱟᱹᱣ ᱮᱫᱟ, ᱪᱮᱫᱟᱜ ᱥᱮ ᱢᱳᱵᱟᱭᱤᱞ ᱯᱟᱹᱥᱠᱩᱡ ᱞᱮᱱᱠᱷᱟᱡ ᱰᱟᱭᱨᱮᱠᱴ ᱮᱠᱫᱚᱢ ᱧᱩᱨᱩᱜᱼᱟ ᱮᱠᱫᱚᱢ ᱠᱩᱧ ᱨᱮᱜᱮ ᱪᱟᱹᱰᱩᱢ ᱵᱟᱹᱨᱭᱟᱹᱛ᱾ ᱛᱚ ᱱᱚᱜᱼᱚ ᱱᱚᱝᱠᱟ ᱧᱮᱞ ᱛᱟᱵᱚᱱ ᱯᱮ᱾ ᱟᱨ ᱚᱱᱟ ᱯᱩᱨᱟᱹ ᱜᱟᱡᱟᱲ ᱢᱮᱱᱟᱜᱼᱟ᱾ ᱟᱨ ᱚᱱᱟ ᱤᱭᱠᱷᱟᱹ ᱛᱮᱜᱮ ᱱᱚᱜᱼᱚ ᱱᱤᱭᱟᱹ ᱠᱚᱨᱮ ᱠᱚ ᱪᱟᱥ ᱵᱟᱲᱟ ᱠᱟᱫᱟ᱾ ᱱᱤᱭᱟᱹ ᱫᱚ ᱛᱩᱲᱤ ᱠᱚ ᱪᱟᱥ ᱠᱟᱫᱟ, ᱟᱨ ᱚᱱᱛᱮ ᱫᱚ ᱢᱩᱞᱟᱹ ᱠᱚ ᱠᱟᱱᱟ, ᱥᱟᱶᱛᱮ ᱱᱚᱜᱼᱚ ᱱᱤᱭᱟᱹ ᱤᱭᱟᱹ ᱠᱚ, ᱵᱮᱸᱜᱟᱲ ᱠᱚ, ᱟᱨ ᱚᱱᱛᱮ ᱫᱚ ᱟᱹᱞᱩ ᱠᱟᱱᱟ᱾ ᱛᱚ ᱚᱱᱠᱟ ᱠᱚ ᱪᱟᱥ ᱠᱟᱫᱟ᱾ ᱟᱨ ᱦᱟᱱᱟ ᱟᱹᱰᱤ ᱡᱷᱟᱹᱞ ᱫᱷᱟᱹᱨᱤᱡ, ᱟᱞᱮᱭᱟᱜ ᱫᱚ ᱱᱚᱸᱰᱮ ᱫᱷᱟᱹᱨᱤᱡ ᱜᱮ ᱢᱮᱱᱟᱜᱼᱟ, ᱡᱟᱦᱟᱸ ᱫᱚ ᱛᱩᱲᱤ ᱜᱮᱞᱮ ᱪᱟᱥ ᱠᱟᱫᱟ ᱠᱷᱟᱹᱞᱤ᱾ ᱛᱚ ᱚᱱᱠᱟ ᱠᱩᱪ ᱱᱟᱡᱟᱨᱟ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮᱧ ᱧᱮᱞ ᱦᱚᱪᱚ ᱠᱮᱫ ᱯᱮᱭᱟ᱾ ᱠᱷᱩᱵ ᱤᱱᱴᱟᱨᱮᱥᱴᱤᱝ ᱫᱚ ᱡᱟᱹᱱᱤᱡ ᱵᱟᱯᱮ ᱟᱹᱭᱠᱟᱹᱣ ᱞᱮᱫᱟ, ᱟᱨ ᱤᱧ ᱦᱚᱸ ᱱᱤᱭᱟᱹ ᱠᱚᱨᱮ ᱜᱤᱧ ᱟᱹᱪᱩᱨ ᱵᱟᱲᱟᱭ ᱠᱟᱱᱛᱮ ᱱᱤᱭᱟᱹ ᱠᱚᱨᱮᱱᱟᱜ ᱵᱞᱚᱜ ᱜᱤᱧ ᱩᱫᱩᱜ ᱫᱟᱲᱮᱭᱟᱜ ᱯᱮᱭᱟ᱾ ᱟᱫᱚ ᱡᱮᱭᱥᱮ ᱜᱮ ᱦᱟᱸᱜ ᱵᱟᱨᱦᱮ ᱥᱮᱫ ᱤᱧ ᱪᱟᱞᱟᱜ ᱠᱷᱟᱡ ᱚᱱᱛᱮᱱᱟᱜ ᱦᱟᱸᱜ ᱵᱞᱚᱜ ᱤᱧ ᱟᱹᱜᱩ ᱵᱟᱲᱟ ᱟᱵᱚᱱᱟ, ᱴᱷᱤᱠ ᱜᱮᱭᱟ? ᱠᱚᱱᱴᱤᱱᱤᱭᱩ ᱛᱟᱦᱮᱱ ᱛᱟᱵᱚᱱ ᱯᱮ, ᱥᱟᱯᱳᱨᱴ ᱮᱢᱟᱹᱧ ᱯᱮ, ᱤᱱᱟᱹ ᱫᱚ ᱢᱚᱡᱽ ᱢᱚᱡᱽ ᱠᱚᱱᱴᱮᱱᱴ ᱤᱧ ᱟᱹᱜᱩᱭ ᱛᱟᱵᱚᱱᱟ᱾ ᱛᱚ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ I hope ᱛᱮᱦᱮᱧᱟᱜ ᱯᱮ ᱠᱩᱥᱤᱭᱟᱜ ᱜᱮᱭᱟ ᱡᱟᱹᱱᱤᱡ, ᱟᱨ ᱡᱟᱹᱥᱛᱤ ᱠᱮ ᱡᱟᱹᱥᱛᱤ ᱥᱮᱭᱟᱨ ᱛᱟᱵᱚᱱ ᱯᱮ ᱟᱨ ᱥᱟᱯᱳᱨᱴ ᱜᱚᱲᱚ ᱮᱢᱟᱣᱟᱹᱧ ᱛᱟᱵᱚᱱ ᱯᱮ, ᱟᱨ ᱱᱚᱝᱠᱟ ᱢᱚᱡᱽ ᱢᱚᱡᱽ ᱠᱚᱱᱴᱮᱱᱴ ᱤᱧ ᱟᱹᱜᱩᱭ ᱛᱟᱵᱚᱱᱟ᱾ ᱟᱞᱚᱯᱮ ᱟᱹᱲᱤᱥᱚᱜ ᱛᱟᱵᱚᱱᱟ, ᱢᱚᱡᱽ ᱜᱮ ᱠᱚᱱᱴᱮᱱᱴ ᱤᱧ ᱟᱹᱜᱩᱭ ᱛᱟᱵᱚᱱᱟ ᱦᱟᱸᱜ᱾ ᱠᱷᱟᱹᱞᱤ ᱢᱮᱦᱱᱚᱛ ᱫᱚᱨᱠᱟᱨᱟ, ᱟᱨ ᱚᱱᱟ ᱞᱟᱹᱜᱤᱫ ᱢᱮᱦᱱᱚᱛ ᱞᱟᱹᱜᱤᱫ ᱴᱟᱭᱤᱢ ᱦᱚᱸ ᱮᱢᱚᱜ ᱫᱚᱨᱠᱟᱨ᱾ ᱛᱚ ᱢᱟ ᱛᱚᱵᱮ ᱧᱟᱯᱟᱢᱚᱜ ᱱᱮᱠᱥᱴ ᱵᱷᱤᱰᱤᱭᱳ ᱨᱮ ᱦᱟᱸᱜ᱾